ফোন? না, ঠিক আছে। হাই। দাঁড়া। এখানে দাঁড়া, এই যে এখানে দাঁড়া। ᱦᱟᱭ, ᱟᱨ ᱱᱤᱛᱚᱜ ᱡᱟᱦᱟᱸ ᱡᱟᱭᱜᱟᱧ ᱟᱹᱜᱩ ᱟᱠᱟᱫ ᱵᱚᱱ ᱫᱚ, ᱱᱚᱣᱟ ᱫᱚ ᱦᱩᱭᱩᱜ ᱠᱟᱱᱟ ᱛᱚᱯᱚᱵᱚᱱ ᱠᱟᱱᱟ, ᱡᱮᱴᱟ ᱦᱩᱭᱩᱜ ᱠᱟᱱᱟ ᱱᱚᱜᱼᱚᱭ ᱱᱚᱛᱮ ᱨᱮ ᱱᱟᱞᱟ ᱢᱮᱱᱟᱜᱼᱟ ᱢᱤᱫᱴᱟᱝ᱾ ᱟᱨ ᱱᱚᱣᱟ ᱡᱟᱭᱜᱟ ᱡᱷᱟᱲᱜᱨᱟᱢ ᱨᱮᱱᱟᱜ ᱱᱚᱣᱟ ᱢᱤᱫᱴᱟᱝ ᱯᱷᱮᱢᱟᱥ ᱯᱞᱮᱥ ᱠᱟᱱᱟ, ᱯᱷᱮᱢᱟᱥ ᱡᱟᱭᱜᱟ ᱠᱟᱱᱟ, ᱡᱮ ᱟᱹᱰᱤ ᱜᱟᱱ ᱦᱚᱲ ᱜᱮᱠᱚ ᱦᱤᱡᱩᱜ ᱜᱮᱭᱟ᱾ ᱡᱚᱠᱷᱚᱱ ᱦᱤᱡᱩᱜ ᱡᱚᱠᱷᱚᱱ ᱤᱧ ᱧᱮᱞᱮᱫ ᱛᱟᱦᱮᱸᱫ, ᱱᱚᱣᱟ ᱥᱟᱭᱤᱰ ᱨᱮᱱᱟᱜ ᱡᱟᱦᱟᱸ ᱟᱨᱠᱤ ᱨᱟᱥᱛᱟ ᱢᱮᱱᱟᱜᱼᱟ, ᱟᱹᱱᱤᱡ ᱯᱩᱨᱟᱹ ᱯᱤᱪ ᱛᱮᱠᱚ ᱰᱷᱟᱞᱟᱭ ᱟᱠᱟᱫᱼᱟ, ᱢᱟᱱᱮ ᱯᱤᱪ ᱛᱮᱠᱚ ᱛᱮᱭᱟᱨ ᱟᱠᱟᱫᱼᱟ ᱠᱚ ᱱᱤᱝᱠᱟᱱ᱾ ᱟᱨ ᱢᱟᱱᱮ ᱪᱮᱫ ᱠᱚ ᱞᱟᱹᱭᱟ, ᱦᱟᱱᱟ ᱦᱟᱱᱛᱮ ᱡᱟᱦᱟᱸ ᱟᱨᱠᱤ ᱨᱟᱥᱛᱟ ᱠᱟᱹᱴᱤᱡ ᱠᱷᱟᱨᱟᱯ ᱧᱚᱜ ᱜᱮᱭᱟ᱾ ᱡᱟᱦᱟᱸ ᱨᱟᱢᱮᱥᱣᱚᱨ, ᱢᱟᱱᱮ ᱢᱚᱱᱫᱤᱨ ᱡᱚᱠᱷᱚᱱᱤᱧ ᱪᱟᱞᱟᱜ ᱠᱟᱱ ᱛᱟᱦᱮᱸᱫ, ᱛᱚᱠᱷᱚᱱ ᱠᱟᱹᱴᱤᱡ ᱦᱟᱞᱠᱟ ᱨᱟᱥᱛᱟ ᱠᱷᱟᱨᱟᱯ ᱜᱮᱭᱟ, ᱠᱤᱱᱛᱩ ᱱᱚᱣᱟ ᱨᱟᱥᱛᱟ ᱫᱚ ᱫᱚᱢᱮ ᱜᱮ ᱟᱹᱰᱤ, ᱢᱟᱱᱮ ᱪᱮᱫ, ᱯᱞᱮᱱ ᱟᱠᱟᱫ ᱠᱚ, ᱢᱟᱱᱮ ᱞᱚᱜᱚᱱ ᱞᱚᱜᱚᱱ ᱦᱚᱸᱢ ᱦᱮᱡ ᱫᱟᱲᱮᱭᱟᱜᱼᱟ, ᱞᱚᱜᱚᱱ ᱞᱚᱜᱚᱱ ᱦᱚᱸᱢ ᱥᱮᱱ ᱫᱟᱲᱮᱭᱟᱜᱼᱟ᱾ ᱟᱨ ᱢᱤᱫᱴᱟᱝ ᱵᱚᱛᱚᱨ ᱢᱮᱱᱟᱜᱼᱟ, ᱡᱮᱴᱟ ᱦᱩᱭᱩᱜ ᱠᱟᱱᱟ ᱦᱟᱹᱛᱤ ᱨᱮᱱᱟᱜ ᱵᱚᱛᱚᱨ᱾ ᱛᱚᱵᱮ ᱟᱬᱜᱟᱛ ᱨᱮ ᱱᱚᱰᱮ ᱫᱚᱢ ᱦᱤᱡᱩᱜᱼᱟ, ᱵᱟᱠᱷᱟᱱ ᱫᱚ ᱱᱮᱛᱟᱨ ᱢᱟ ᱦᱟᱹᱛᱤ ᱴᱷᱟᱹᱠᱩᱨ ᱠᱚᱦᱚᱸ ᱠᱚ ᱫᱟᱬᱟᱱ ᱜᱮᱭᱟ ᱠᱚ ᱟᱨ ᱠᱚ ᱦᱤᱡᱩᱜ ᱜᱮᱭᱟ ᱠᱚ᱾ ᱛᱚ ᱚᱱᱟ ᱠᱷᱟᱹᱛᱤᱨ ᱡᱮᱴᱩᱠᱩ ᱟᱯᱮ ᱠᱚ ᱥᱟᱞᱟᱜ ᱱᱟᱜ ᱴᱟᱭᱤᱢᱤᱧ ᱥᱯᱮᱱᱰ ᱫᱟᱲᱮᱭᱟᱜ ᱠᱟᱱᱟ, ᱱᱤᱛᱚᱜ ᱢᱚᱴᱟᱢᱩᱴᱤ ᱢᱟᱱᱮ 2:45 ᱵᱟᱡᱟᱜ ᱠᱟᱱᱟ ᱱᱟᱜ᱾ ᱛᱚ ᱤᱱᱟᱹ ᱢᱟᱱᱮ ᱟᱫᱷᱟ ᱜᱷᱚᱱᱴᱟ ᱞᱟᱜᱟᱜᱼᱟ ᱢᱚᱴᱟᱢᱩᱴᱤ ᱱᱚᱣᱟ ᱡᱟᱭᱜᱟ ᱨᱤᱧ ᱫᱟᱬᱟ ᱦᱚᱪᱚ ᱵᱚᱱᱟ᱾ ᱛᱚ ᱦᱤᱡᱩᱜ ᱛᱟᱵᱚᱱ ᱯᱮ᱾ ᱜᱷᱚᱨ ᱢᱟᱱᱮ ᱪᱮᱫ? ᱚᱲᱟᱜ ᱠᱚ ᱵᱮᱱᱟᱣ ᱠᱟᱜᱼᱟ ᱠᱚ ᱱᱚᱰᱮ᱾ ᱢᱩᱡ ᱠᱚ᱾ ᱱᱚᱜᱼᱚ ᱱᱚᱣᱟ ᱡᱟᱦᱟᱸ ᱚᱲᱟᱜ ᱠᱟᱱᱟ ᱱᱟᱜ, ᱡᱮᱴᱟ ᱯᱩᱨᱟᱹ ᱚᱸᱰᱮ ᱢᱟᱱᱮ ᱚᱞ ᱢᱮᱱᱟᱜ ᱟᱠᱟᱫ, ᱡᱮᱴᱟ ᱦᱩᱭᱩᱜ ᱠᱟᱱᱟ ᱵᱟᱞᱢᱤᱠᱤ ᱟᱥᱨᱚᱢ ᱠᱟᱱᱟ ᱱᱚᱣᱟ ᱫᱚ᱾ ᱦᱳᱭ᱾ ᱱᱚᱣᱟ ᱫᱚ ᱢᱤᱫᱴᱟᱝ ᱜᱮ ᱚᱲᱟᱜ ᱦᱮᱱᱟᱜᱼᱟ᱾ ᱱᱚᱜᱼᱚᱭ ᱱᱚᱝᱠᱟ, ᱱᱚᱜᱼᱚᱭ ᱱᱚᱝᱠᱟ, ᱱᱚᱜᱼᱚᱭ ᱱᱚᱝᱠᱟ ᱛᱟᱨᱟ ᱵᱮᱠ, ᱢᱟᱱᱮ ᱪᱟᱨᱯᱟᱥᱮ ᱨᱮᱱᱟᱜ ᱫᱨᱤᱥᱥᱚ ᱠᱟᱱᱟ᱾ ᱦᱤᱡᱩᱜ, ᱦᱤᱡᱩᱜ ᱱᱚᱛᱮ᱾ ᱦᱟᱛ ᱯᱟ ᱫᱷᱩᱵᱮ ᱱᱟ? ᱦᱮᱸ, ᱫᱷᱩᱵᱚ ᱛᱚ, ᱫᱟᱫᱟ᱾ ᱪᱚᱞᱚ ᱥᱮ᱾ ᱳᱠᱮ᱾ ᱫᱤᱫᱤ᱾ ᱵᱟᱞᱢᱤᱠᱤ ᱟᱥᱨᱚᱢ᱾ ᱟᱨ ᱥᱤᱛᱟ ᱢᱟᱭᱮᱨ ᱢᱚᱱᱫᱤᱨ, ᱱᱚᱣᱟ ᱫᱚᱠᱚ ᱞᱟᱹᱭᱮᱫᱼᱟ᱾ ᱞᱚᱵ ᱠᱩᱥ, ᱱᱚᱣᱟ ᱨᱮᱱᱟᱜ ᱡᱚᱱᱢᱚ ᱥᱛᱷᱟᱱ ᱠᱟᱱᱟ ᱱᱚᱣᱟ ᱫᱚ᱾ ᱞᱚᱵ ᱟᱨ ᱠᱩᱥᱟᱜ ᱡᱚᱱᱢᱚ ᱥᱛᱷᱟᱱ ᱠᱟᱱᱟ᱾ ᱛᱚ ᱱᱚᱸᱰᱮ ᱦᱚᱸ ᱠᱤᱪᱷᱩ ᱠᱟᱹᱢᱤ ᱦᱩᱭᱩᱜ ᱠᱟᱱ ᱜᱮᱭᱟ᱾ ᱪᱚᱞᱚ, ᱪᱚᱞᱚ᱾ ᱡᱩᱢ ᱠᱚᱨᱮ ᱫᱮᱠᱷᱟᱭ᱾ এখানে টাকা দেবো না? দেবো। আচ্ছা, ঠিক আছে। এই সাইডে পড়ে যাবো, এই সাইডে পড়ে যাবো। দিকটা একটু ঘুরে না। ᱚᱱᱟ ᱫᱚ ᱪᱮᱫ ᱠᱟᱱᱟ? হ্যাঁ? ᱚᱱᱟ ᱫᱚ ᱪᱮᱫ? ᱳᱦᱳ, ওই জলটা, হ্যাঁ, যাবে, যাবে। না, বাহ। চলো না, চলো। সবাই যাচ্ছে তো, সবাই ছবি টবি তুলছে। চলো। ବାଲି ଯାକ ଗାଛ ଉଧାଇ। তবু যা যাত্রা হয়, গোটাই গোটাই। ଗାଛ ଧରେ କୁମୁଡ଼ା ଦିଆ ହେଇଛି ଟିକେ। কোন ধারে? ଓ ଧରେ ଦେଖ, କୁମୁଡ଼ା ଗାଛ। প্রতি বছর করা হয়, হয়, কিছু হয়, কিছু হাতি খাই দিয়ে যায়। হয়, সেটা হাতি খায়নি। ᱟᱨ ᱱᱚᱜᱼᱚᱭ ᱛᱟᱨᱟ, ᱱᱚᱣᱟ ᱫᱚ ᱦᱩᱭᱩᱜ ᱠᱟᱱᱟ ᱵᱟᱨᱭᱟ, ᱢᱟᱱᱮ ᱯᱮᱭᱟ ᱫᱟᱜ ᱟᱨᱠᱤ ᱢᱤᱫ ᱴᱷᱮᱱ ᱢᱤᱫᱚᱜ ᱛᱮ ᱥᱟᱢᱟᱝ ᱥᱮᱱ ᱪᱟᱞᱟᱜ ᱠᱟᱱᱟ᱾ ᱱᱚᱣᱟ ᱫᱚ ᱚᱱᱟ ᱡᱟᱭᱜᱟ ᱠᱟᱱᱟ᱾ ᱱᱚᱜᱼᱚᱭ ᱛᱟᱨᱟ ᱥᱟᱢᱟᱝ ᱛᱮ ᱢᱤᱫᱴᱟᱝ ᱦᱤᱡᱩᱜ ᱠᱟᱱᱟ, ᱱᱚᱝᱠᱟ ᱛᱮ ᱢᱤᱫᱴᱟᱝ, ᱟᱨ ᱚᱱᱠᱟ ᱛᱮ, ᱛᱚ ᱢᱤᱫ ᱴᱷᱮᱱ ᱠᱟᱛᱮ ᱥᱟᱢᱟᱝ ᱥᱮᱱ ᱪᱟᱞᱟᱜ ᱠᱟᱱᱟ᱾ ᱟᱨ ᱱᱚᱣᱟ ᱦᱩᱭᱩᱜ ᱠᱟᱱᱟ ᱞᱚᱵ ᱠᱩᱥ ᱨᱮᱱᱟᱜ ᱯᱷᱮᱢᱟᱥ ᱯᱞᱮᱥ ᱠᱟᱱᱟ᱾ ᱱᱚᱰᱮ ᱜᱮ ᱡᱚᱱᱢᱚ ᱥᱛᱷᱟᱱ ᱟᱨᱠᱤ᱾ ᱛᱚ ᱚᱱᱟ ᱠᱷᱟᱹᱛᱤᱨ ᱱᱚᱣᱟ ᱡᱟᱭᱜᱟ ᱫᱚ ᱢᱮᱠᱥᱤᱢᱟᱢ ᱴᱟᱭᱤᱢ ᱟᱹᱰᱤ ᱜᱟᱱ ᱦᱚᱲ ᱫᱟᱬᱟᱱ ᱠᱚᱠᱚ ᱦᱤᱡᱩᱜ ᱟᱠᱚ᱾ ᱛᱚ ᱤᱧ ᱦᱚᱸᱧ ᱢᱚᱱᱮ ᱠᱮᱜᱼᱟ ᱡᱮ ᱟᱯᱮ ᱠᱚ ᱞᱟᱹᱜᱤᱫ ᱪᱚᱞᱚ ᱱᱚᱣᱟ ᱠᱚ ᱡᱟᱭᱜᱟ ᱥᱩᱨ ᱡᱚᱠᱷᱚᱱᱤᱧ ᱥᱮᱱ ᱟᱠᱟᱱᱟ, ᱛᱚ ᱟᱯᱮ ᱠᱚᱦᱚᱸ ᱱᱚᱣᱟ ᱠᱟᱹᱴᱤᱡ ᱡᱟᱭᱜᱟ ᱠᱚᱧ ᱫᱮᱠᱷᱟᱣ ᱟᱯᱮ ᱞᱮᱜᱮ᱾ ᱛᱚ ᱡᱟᱭᱜᱟ ᱫᱚ ᱠᱷᱩᱵ ᱮᱠᱴᱟ ᱫᱚ ᱦᱩᱰᱤᱧ ᱦᱩᱰᱤᱧ ᱜᱮᱭᱟ ᱱᱚᱣᱟ ᱡᱟᱭᱜᱟ ᱫᱚ᱾ ᱟᱨ ᱟᱯᱮ ᱠᱚᱦᱚᱸ ᱦᱤᱡᱩᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱱᱮᱠᱥᱴ ᱵᱷᱤᱰᱤᱭᱳ ᱨᱮ ᱟᱵᱟᱨ ᱟᱯᱮ ᱠᱚ ᱥᱟᱞᱟᱜ ᱱᱟᱜ ᱧᱟᱯᱟᱢ ᱦᱩᱭᱩᱜᱼᱟ᱾ ᱴᱟᱴᱟ, ᱵᱟᱭ ᱵᱟᱭ᱾